ᱡᱚᱦᱟᱨ ᱜᱮ ᱜᱟᱛᱮ ᱠᱚ, ᱵᱟᱨᱥᱤᱧ ᱜᱟᱱ ᱢᱮᱫᱽᱱᱟᱯᱩᱨ ᱨᱮ ᱛᱟᱦᱮᱸ ᱦᱩᱭ ᱞᱮᱱᱛᱮ ᱚᱱᱟᱜᱮ ᱛᱮᱦᱮᱧ ᱫᱚ ᱚᱲᱟᱜ ᱥᱮᱱ ᱦᱩᱭᱩᱜ ᱠᱟᱱᱟ᱾ ᱟᱨ ᱜᱟᱛᱮ ᱠᱚ, ᱢᱮᱫᱽᱱᱟᱯᱩᱨ ᱫᱚ ᱤᱧ ᱫᱚ ᱦᱟᱢᱮᱥᱟ ᱜᱤᱧ ᱥᱮᱱ ᱵᱟᱲᱟᱜᱼᱟ, ᱚᱱᱟᱛᱮ ᱵᱟᱨᱥᱤᱧ ᱞᱟᱦᱟ ᱦᱚᱸᱧ ᱥᱮᱱ ᱞᱮᱱᱟ᱾ ᱟᱨ ᱱᱚᱰᱮ ᱥᱤᱴ ᱯᱷᱟᱸᱠᱟ ᱛᱟᱦᱮᱱ ᱛᱮᱦᱚᱸ ᱵᱟᱝ ᱤᱧ ᱫᱩᱲᱩᱵᱟ, ᱛᱤᱸᱜᱩ ᱠᱟᱛᱮ ᱜᱤᱧ ᱥᱮᱱᱚᱜᱼᱟ᱾ ᱟᱨ ᱱᱚᱰᱮ ᱴᱨᱮᱱ ᱠᱷᱚᱱ ᱟᱬᱜᱚ ᱠᱟᱛᱮ ᱡᱟᱦᱟᱸ ᱞᱮᱠᱟ ᱨᱩᱴᱤ ᱜᱷᱩᱜᱽᱱᱤᱧ ᱡᱚᱢ ᱠᱮᱜᱼᱟ, ᱪᱮᱫᱟᱜ ᱥᱮ ᱜᱟᱛᱮ ᱠᱚ, ᱠᱟᱹᱢᱤ ᱫᱚ ᱠᱟᱹᱢᱤ ᱜᱮ ᱟᱨ ᱡᱚᱢ ᱦᱚᱸ ᱡᱚᱢ᱾ ᱟᱨ ᱜᱟᱛᱮ ᱠᱚ, ᱚᱸᱰᱮ ᱠᱷᱚᱱ ᱡᱟᱦᱟᱸ ᱞᱮᱠᱟᱛᱮ ᱚᱲᱟᱜ ᱦᱮᱡ ᱠᱟᱛᱮ ᱱᱤᱛᱚᱜ ᱫᱚ ᱟᱞᱮ ᱵᱟᱲᱜᱮ ᱥᱮᱫ ᱤᱧ ᱦᱮᱡ ᱞᱮᱱᱟ, ᱪᱮᱫᱟᱜ ᱥᱮ ᱠᱷᱚᱥᱞᱟ ᱫᱟᱨᱮ ᱠᱚ ᱤᱨ ᱦᱩᱭᱩᱜᱼᱟ, ᱚᱱᱟᱜᱮ ᱠᱟᱹᱴᱤᱡ ᱧᱮᱞᱤᱧ ᱦᱮᱡ ᱞᱮᱱᱟ᱾ ᱚᱸᱰᱮ ᱪᱟᱞᱟᱣ ᱠᱟᱛᱮ ᱤᱧ ᱧᱮᱞ ᱮᱫᱟ ᱟᱞᱮ ᱚᱸᱰᱮᱱ ᱠᱚ ᱫᱤᱠᱩ ᱜᱤᱫᱽᱨᱟᱹ ᱛᱟᱞᱮ ᱫᱚ ᱛᱤᱥ ᱦᱚᱸ ᱵᱟᱝ ᱠᱚ ᱧᱮᱞ ᱠᱟᱣᱱᱤᱡᱼᱟ, ᱚᱱᱟᱜᱮ ᱛᱟᱞᱮ ᱡᱚᱢ ᱠᱚ ᱦᱮᱡ᱾ ᱚᱱᱟ ᱥᱟᱶᱛᱮ ᱟᱞᱮᱭᱟᱜ ᱠᱷᱚᱥᱞᱟ ᱵᱟᱲᱜᱮ ᱦᱚᱸᱠᱚ ᱢᱟᱸᱰᱟᱭᱟ᱾ ᱟᱨ ᱱᱚᱰᱮ ᱫᱤᱠᱩ ᱜᱤᱫᱽᱨᱟᱹ ᱠᱷᱟᱹᱛᱤᱨ ᱛᱮ ᱪᱮᱫ ᱦᱚᱸ ᱵᱟᱝ ᱢᱮᱛᱟ ᱠᱚ ᱠᱟᱱᱟ, ᱢᱮᱱᱠᱷᱟᱱ ᱟᱵᱚ ᱦᱚᱲ ᱜᱤᱫᱽᱨᱟᱹ ᱠᱷᱟᱱ ᱫᱚ ᱞᱟᱢᱴᱟ ᱠᱟᱛᱮ ᱢᱩᱨᱩᱢ ᱨᱟᱥᱛᱟ ᱨᱮᱧ ᱪᱤᱠᱟᱹ ᱠᱮᱠᱚᱣᱟ᱾ ᱟᱨ ᱩᱱᱠᱩ ᱫᱤᱠᱩ ᱜᱤᱫᱽᱨᱟᱹ ᱜᱮ ᱡᱟᱦᱟᱱᱟᱜ ᱡᱩᱫᱤᱢ ᱢᱮᱛᱟ ᱠᱚᱣᱟ, ᱦᱟᱸᱰᱮ ᱱᱟᱰᱮ ᱠᱚ ᱞᱟᱹᱭ ᱟᱹᱪᱩᱨᱤᱧ᱾ ᱞᱟᱹᱭ ᱟᱠᱚ ᱡᱮ ᱠᱚᱛᱚ ᱥᱟᱛ ᱨᱮ ᱛᱟᱞᱮ ᱡᱚᱢ ᱞᱮ ᱥᱮᱱ ᱞᱮᱱᱟ, ᱟᱨ ᱱᱚᱰᱮᱱᱤᱡ ᱜᱮ ᱢᱤᱫᱴᱮᱱ ᱜᱤᱫᱽᱨᱟᱹ ᱥᱟᱜᱚᱨ ᱛᱟᱭ ᱧᱩᱛᱩᱢ, ᱥᱩᱠ ᱛᱮᱦᱚᱸ ᱵᱟᱭ ᱡᱚᱢ ᱦᱚᱪᱚᱣᱟᱜ ᱞᱮᱭᱟ᱾ ᱞᱟᱹᱭ ᱫᱟᱭ ᱥᱮ ᱪᱮᱫ ᱠᱷᱚᱥᱞᱟ ᱫᱟᱨᱮ ᱯᱮ ᱢᱟᱸᱰᱟᱭᱮᱫ ᱛᱤᱧᱟ᱾ ᱡᱟᱦᱟᱱᱟᱜ ᱡᱮ ᱡᱟᱦᱟᱸ ᱞᱮᱠᱟ ᱢᱟᱱ ᱥᱚᱱᱢᱟᱱ ᱫᱚ ᱞᱟᱦᱟ ᱨᱮ ᱛᱟᱢ, ᱟᱨ ᱱᱚᱣᱟ ᱟᱞᱮᱭᱟᱜ ᱮᱨᱤᱭᱟ ᱨᱮ ᱤᱱᱟᱹᱜ ᱡᱟ ᱢᱟᱱ ᱥᱚᱱᱢᱟᱱ, ᱚᱱᱟ ᱫᱚ ᱫᱚᱦᱚ ᱞᱟᱹᱜᱤᱫ ᱛᱮ ᱩᱱᱠᱩ ᱫᱤᱠᱩ ᱜᱤᱫᱽᱨᱟᱹ ᱪᱮᱫ ᱦᱚᱸ ᱞᱟᱹᱭ ᱵᱟᱭ ᱜᱟᱱᱚᱜᱼᱟ᱾ ᱟᱨ ᱱᱚᱰᱮ ᱯᱮ ᱧᱮᱞᱮᱜᱼᱟ ᱯᱩᱨᱟᱹ ᱠᱤ ᱯᱩᱨᱟᱹ ᱠᱟᱰᱟ ᱞᱮᱠᱟ ᱠᱚ ᱡᱚᱢᱮᱜᱼᱟ᱾ ᱟᱨ ᱟᱯᱱᱟᱨ ᱦᱚᱲ ᱫᱚ ᱵᱤᱨ ᱫᱤᱥᱚᱢ ᱦᱚᱲ, ᱛᱟᱞᱮ, ᱠᱷᱮᱡᱩᱨ, ᱮᱢᱟᱱ ᱛᱮᱢᱟᱱ ᱡᱤᱱᱤᱥ ᱫᱚ ᱢᱮᱫ ᱥᱟᱢᱟᱝ ᱨᱮᱜᱮ, ᱚᱱᱟᱛᱮ ᱤᱧ ᱫᱚ ᱩᱱᱟᱹᱜ ᱫᱚ ᱵᱟᱝ ᱤᱧ ᱜᱟᱡᱡᱚᱜᱼᱟ ᱱᱚᱣᱟ ᱠᱚᱫᱚ᱾ ᱟᱨ ᱜᱟᱛᱮ ᱠᱚ, ᱟᱯᱮ ᱥᱮᱫ ᱫᱚ ᱢᱮᱱᱟᱜ ᱟᱠᱟᱫᱟ ᱥᱮ ᱵᱟᱝ, ᱠᱚᱢᱮᱱᱴ ᱨᱮ ᱡᱟᱱᱟᱣ ᱯᱮ᱾ ᱟᱨ ᱵᱟᱹᱠᱤ ᱫᱚ ᱧᱟᱯᱟᱢ ᱠᱟᱱᱟ ᱵᱚᱱ ᱱᱮᱠᱥᱴ